ᱛᱚ ᱡᱚᱛᱚ ᱠᱚ ᱡᱚᱦᱟᱨ ᱜᱮ ᱜᱟᱛᱮ ᱠᱚ, ᱛᱮᱦᱮᱧ ᱫᱚ ᱠᱟᱱ ᱛᱟᱵᱚᱱᱟ 7 ᱰᱮᱡ ᱡᱚᱜᱤᱝ ᱪᱮᱞᱮᱧᱡᱽ ᱨᱮᱭᱟᱜ 7 ᱰᱮᱡ᱾ ᱛᱚ ᱛᱮᱦᱮᱧ ᱵᱚᱱ ᱠᱚᱢᱯᱞᱤᱴ ᱠᱮᱫᱟ ᱢᱤᱥᱚᱱ, ᱢᱟ ᱛᱚᱵᱮ ᱵᱷᱤᱰᱤᱭᱳ ᱧᱮᱞ ᱯᱮ᱾ ᱛᱚ ᱜᱟᱛᱮ ᱠᱚ, ᱧᱤᱫᱟᱹ ᱵᱟᱡᱟᱣ ᱠᱟᱱᱟ 4ᱴᱟ 40 ᱟᱨ ᱟᱹᱰᱤ ᱨᱟᱸᱜᱟᱣ ᱤᱧ ᱛᱟᱲᱟᱢ ᱤᱫᱤᱭᱮᱫᱟ, ᱪᱮᱫᱟᱜ ᱡᱮ ᱫᱟᱹᱲ ᱞᱮᱠᱷᱟᱱ ᱤᱧ ᱠᱟᱴᱟ ᱦᱟᱹᱥᱩᱭᱤᱫᱤᱧ ᱠᱟᱱᱟ᱾ ᱟᱨ ᱛᱮᱦᱮᱧ ᱫᱚ ᱤᱧ ᱱᱤᱛᱚᱜ ᱤᱧ ᱪᱟᱞᱟᱜ ᱠᱟᱱᱟ᱾ ᱦᱟᱹᱠᱤᱱ ᱤᱧ ᱨᱮᱱ ᱵᱟᱨᱭᱟ ᱜᱟᱛᱮ ᱠᱤᱱ ᱦᱮᱡ ᱵᱟᱲᱟᱜ ᱠᱟᱱ ᱛᱟᱦᱮᱸᱫ, ᱩᱱᱠᱤᱱ ᱫᱚ ᱵᱟᱹᱠᱤᱱ ᱦᱤᱡᱩᱜᱼᱟ ᱛᱮᱦᱮᱧ ᱫᱚ᱾ ᱛᱚ ᱜᱟᱛᱮ ᱠᱚ, ᱯᱷᱤᱞᱰ ᱨᱤᱧ ᱦᱮᱡ ᱮᱱᱟ᱾ ᱛᱮᱦᱮᱧ ᱫᱚ ᱤᱧ ᱢᱚᱛᱚ ᱜᱤᱭᱟᱹᱧ, ᱤᱧ ᱨᱮᱱ ᱜᱟᱛᱮ ᱛᱟᱹᱠᱤᱱ ᱵᱟᱹᱠᱤᱱ ᱦᱮᱡ ᱞᱮᱱᱟ᱾ ᱟᱨ ᱚᱲᱟᱜ ᱠᱷᱚᱱᱤᱧ ᱛᱟᱲᱟᱢ ᱟᱹᱜᱩ ᱠᱮᱫᱟ᱾ ᱟᱨ ᱚᱲᱟᱜ ᱠᱷᱚᱱ ᱱᱤᱭᱟᱹ ᱯᱷᱤᱞᱰ ᱛᱤᱱᱟᱹᱜ ᱰᱤᱥᱴᱮᱱᱥ, ᱚᱱᱟ ᱰᱮ 1 ᱵᱞᱚᱜ ᱨᱤᱧ ᱞᱟᱹᱭ ᱞᱮᱫᱟ᱾ ᱟᱫᱚ ᱚᱸᱰᱮ ᱧᱮᱞ ᱯᱮ ᱦᱟᱸᱜ᱾ ᱟᱨ ᱤᱧ ᱫᱚ ᱫᱟᱹᱲ ᱫᱚ ᱵᱟᱹᱧ ᱫᱟᱹᱲᱟ, ᱫᱟᱹᱲ ᱞᱮᱠᱷᱟᱡ ᱢᱟᱱᱮ ᱦᱟᱹᱥᱩᱭᱤᱫᱤᱧ ᱠᱟᱱᱟ᱾ ᱟᱫᱚ ᱛᱮᱦᱮᱧ ᱫᱚ ᱱᱚᱸᱰᱮ ᱵᱚᱱ ᱮᱠᱥᱟᱨᱥᱟᱭᱤᱡᱚᱜᱼᱟ, ᱚᱠᱟᱴᱟᱜ ᱵᱮᱜᱚᱨ ᱫᱚᱱ ᱛᱮ ᱦᱩᱭᱩᱜᱼᱟ ᱥᱮ ᱵᱮᱜᱚᱨ ᱫᱟᱹᱲ ᱛᱮ ᱦᱩᱭᱩᱜᱼᱟ, ᱚᱱᱟ ᱵᱚᱱ ᱠᱚᱨᱟᱣᱟ᱾ ᱟᱨ ᱩᱫᱽᱜᱟᱹᱨ ᱫᱟᱜ ᱵᱚᱱ ᱡᱚᱨᱚᱭᱟ, ᱵᱟᱞᱟ ᱵᱟᱞᱟ ᱫᱟᱜ, ᱟᱨ ᱵᱚᱱ ᱪᱟᱞᱟᱜᱼᱟ ᱚᱲᱟᱜ᱾ ᱛᱮᱦᱮᱧ ᱫᱚ ᱤᱱᱟᱹᱜᱮ᱾ ᱛᱚ ᱜᱟᱛᱮ ᱠᱚ, ᱯᱷᱟᱭᱱᱟᱞᱤ ᱮᱠᱥᱟᱨᱥᱟᱭᱤᱡᱽ ᱵᱷᱟᱜᱟᱣ ᱮᱱᱟ ᱱᱤᱛ ᱫᱚ, ᱟᱨ ᱧᱮᱞᱤᱧ ᱯᱮ ᱥᱟᱱᱟᱢ ᱩᱫᱽᱜᱟᱹᱨ ᱪᱟᱵᱟᱭᱮᱱᱟ᱾ ᱟᱨᱤᱧ ᱢᱮᱱ ᱞᱮᱫᱟ ᱡᱮ ᱢᱚᱡᱽ ᱛᱮ ᱩᱫᱽᱜᱟᱹᱨ ᱡᱚᱲᱟ, ᱛᱚᱵᱮ ᱟᱢᱟᱜ ᱮᱠᱥᱟᱨᱥᱟᱭᱤᱡᱽ ᱢᱚᱡᱽ ᱛᱮ ᱦᱩᱭᱩᱜ ᱛᱟᱢᱟ᱾ ᱛᱚ ᱤᱧ ᱩᱫᱽᱜᱟᱹᱨ ᱮᱱᱟ, ᱛᱚ ᱛᱮᱦᱮᱧᱟᱜ ᱢᱤᱥᱚᱱ ᱫᱚ ᱠᱚᱢᱯᱞᱤᱴ ᱮᱱ ᱛᱟᱵᱚᱱᱟ᱾ ᱟᱨ ᱦᱚᱞᱟᱧ ᱢᱮᱱ ᱞᱮᱫᱟ ᱡᱮ ᱵᱚᱰᱤᱧ ᱫᱮᱠᱷᱟᱣ ᱟᱯᱮᱭᱟ 7 ᱰᱮᱡ ᱯᱩᱨᱟᱹᱣ ᱞᱮᱱᱠᱷᱟᱡ, 7 ᱰᱮᱡ ᱨᱮ ᱪᱮᱫ ᱠᱚ ᱤᱢᱯᱨᱩᱵᱷ ᱮᱱ ᱛᱤᱧᱟᱹ, ᱪᱮᱫ ᱠᱚ ᱢᱟᱱᱮ ᱪᱮᱧᱡᱽ ᱮᱱ ᱛᱤᱧᱟᱹ ᱵᱚᱰᱤ ᱨᱮ, ᱟᱫᱚᱧ ᱫᱮᱠᱷᱟᱣ ᱟᱯᱮᱭᱟ᱾ ᱠᱚᱲᱟᱢ ᱠᱚᱨᱮ ᱩᱵ ᱢᱮᱱᱟᱜ ᱛᱤᱧᱟᱹ ᱢᱮᱭᱟ᱾ ᱠᱚᱲᱟᱢ ᱠᱚᱨᱮ ᱥᱮ ᱡᱟᱦᱟᱸ ᱠᱚᱨᱮ ᱩᱵ ᱛᱟᱦᱮᱸ ᱨᱮ ᱢᱤᱫᱴᱮᱱ ᱯᱷᱟᱭᱫᱟ ᱢᱮᱱᱟᱜᱼᱟ᱾ ᱞᱟᱛᱟᱨ ᱨᱮ ᱦᱟᱸᱜ ᱢᱤᱫᱴᱮᱱ ᱵᱷᱤᱰᱤᱭᱳ ᱧᱟᱢ ᱮᱫᱟ, ᱚᱱᱟ ᱧᱮᱞ ᱯᱮ ᱦᱟᱸᱜ᱾ ᱯᱷᱮᱠᱴ ᱪᱟᱜ ᱠᱟᱱᱟ᱾ ᱟᱨ ᱵᱚᱰᱤ ᱫᱚ ᱪᱮᱫ ᱵᱟᱹᱱᱩᱜ ᱛᱤᱧᱟᱹ, ᱢᱟᱱᱮ ᱞᱟᱦᱟ ᱛᱮ ᱪᱮᱫ ᱞᱮᱠᱟ ᱛᱟᱦᱮᱸ ᱠᱟᱱ ᱛᱤᱧᱟᱹ ᱠᱷᱟᱰᱭᱟ ᱵᱚᱰᱤ, ᱤᱱᱠᱟ ᱜᱮ ᱦᱮᱱᱟᱜ ᱛᱤᱧᱟᱹ, ᱱᱟᱥᱮ ᱦᱚᱸ ᱵᱟᱝ ᱡᱟᱹᱥᱛᱤ ᱞᱮᱱ ᱛᱤᱧᱟᱹ, ᱚᱱᱠᱟᱧ ᱟᱹᱭᱠᱟᱹᱣ ᱮᱫᱟ ᱢᱟᱱᱮ᱾ ᱟᱫᱚ ᱤᱱᱟᱹ ᱠᱚᱱᱥᱤᱥᱴᱮᱱᱥᱤ ᱢᱮᱱᱴᱮᱱ ᱡᱚᱲᱟ, ᱫᱤᱱᱟᱹᱢ ᱫᱤᱱᱟᱹᱢ ᱦᱤᱡᱩᱜ ᱡᱚᱲᱟ, ᱫᱤᱱᱟᱹᱢ ᱫᱤᱱᱟᱹᱢ ᱛᱷᱚᱲᱟ ᱜᱷᱟᱹᱲᱤᱡ ᱢᱟᱱᱮ ᱵᱟᱞᱟ ᱵᱟᱞᱟ ᱫᱟᱜ ᱡᱚᱨᱚ ᱡᱚᱲᱟ, ᱢᱮᱦᱱᱚᱛ ᱡᱚᱲᱟ ᱟᱨ ᱦᱩᱭᱩᱜᱼᱟ ᱡᱟᱹᱱᱤᱡ, ᱚᱱᱠᱟ ᱤᱧᱟᱹᱜ ᱵᱤᱥᱣᱟᱥ ᱦᱮᱱᱟᱜᱼᱟ᱾ ᱟᱨ ᱦᱩᱭᱩᱜᱼᱟ, ᱢᱤᱫ ᱫᱤᱱ ᱫᱮᱠᱷᱟᱣ ᱟᱯᱮᱭᱟ᱾ ᱛᱚ ᱜᱟᱛᱮ ᱠᱚ, ᱱᱤᱛᱚᱜ ᱚᱲᱟᱜ ᱤᱧ ᱪᱟᱞᱟᱜ ᱠᱟᱱᱟ, ᱟᱨ ᱯᱮ ᱧᱮᱞ ᱫᱟᱲᱮᱭᱟᱜ ᱠᱟᱱᱟ ᱯᱷᱤᱞᱰ᱾ ᱟᱨ ᱛᱮᱦᱮᱧ ᱫᱚ ᱤᱧ ᱢᱚᱛᱚᱧ ᱦᱮᱡ ᱞᱮᱱᱟ᱾ ᱟᱫᱚ ᱢᱤᱫᱴᱮᱡ ᱜᱤᱫᱽᱨᱟᱹᱧ ᱧᱟᱢ ᱠᱮᱫᱮᱭᱟ ᱚᱸᱰᱮ, ᱢᱤᱫᱴᱮᱡ ᱨᱩᱲᱟᱹ ᱜᱤᱫᱽᱨᱟᱹ᱾ ᱟᱫᱚ ᱩᱱᱤ ᱛᱟᱹᱞᱤᱧ ᱢᱤᱫ ᱜᱷᱟᱹᱲᱤᱡ ᱞᱤᱧ ᱛᱟᱦᱮᱸ ᱠᱟᱱᱟ ᱚᱸᱰᱮ, ᱟᱨ ᱤᱧ ᱫᱚ ᱧᱤᱫᱟᱹᱧ ᱦᱮᱡ ᱮᱱᱟ᱾ ᱟᱨ ᱩᱱᱤ ᱫᱚ ᱦᱟᱸᱰᱮ ᱜᱮ ᱢᱮᱱᱟᱭᱟ, ᱥᱠᱩᱞ ᱨᱮᱜᱮ ᱢᱮᱱᱟᱭᱟ᱾ ᱛᱚ ᱜᱟᱛᱮ ᱠᱚ, ᱯᱷᱟᱭᱱᱟᱞᱤ ᱟᱵᱚ 7 ᱰᱮᱡᱽ ᱡᱳᱜᱤᱝ ᱪᱮᱞᱮᱧᱡᱽ ᱵᱚᱱ ᱠᱚᱢᱯᱞᱤᱴ ᱠᱮᱫᱟ᱾ ᱛᱚ 7 ᱰᱮᱡᱽ ᱡᱳᱜᱤᱝ ᱪᱮᱞᱮᱧᱡᱽ ᱜᱮ ᱪᱮᱫᱟᱜ, ᱢᱟᱱᱮ ᱤᱱᱟᱹᱜ ᱠᱚᱢ ᱜᱮ ᱪᱮᱫᱟᱜ? 75 ᱰᱮᱡᱽ ᱵᱚᱱ ᱠᱚᱨᱟᱣ ᱫᱟᱲᱮ ᱠᱮᱭᱟ, 30 ᱰᱮᱡᱽ ᱵᱚᱱ ᱠᱚᱨᱟᱣ ᱫᱟᱲᱮ ᱠᱮᱭᱟ, 21 ᱰᱮᱡᱽ ᱵᱚᱱ ᱠᱚᱨᱟᱣ ᱫᱟᱲᱮ ᱠᱮᱭᱟ᱾ ᱛᱚ ᱤᱧ ᱧᱤᱫᱟᱹ ᱜᱮ ᱟᱭᱢᱟ ᱰᱷᱮᱨ ᱢᱳᱴᱤᱵᱷᱮᱥᱚᱱ ᱵᱷᱤᱰᱤᱭᱳᱧ ᱧᱮᱞ ᱠᱮᱫᱟ ᱟᱨᱤᱧ ᱵᱩᱡᱷᱟᱹᱣ ᱠᱮᱫᱟ ᱡᱮ ᱠᱟᱹᱴᱤᱡ ᱠᱟᱹᱴᱤᱡ ᱪᱮᱞᱮᱧᱡᱽ ᱮᱢ ᱠᱚᱢᱯᱞᱤᱴ ᱤᱫᱤ ᱞᱮᱠᱷᱟᱡ ᱢᱳᱴᱤᱵᱷᱮᱥᱚᱱ ᱧᱟᱢᱚᱜᱼᱟ ᱞᱟᱹᱴᱩ ᱪᱮᱞᱮᱧᱡᱽ ᱠᱚᱢᱯᱞᱤᱴ ᱞᱟᱹᱜᱤᱫ᱾ ᱚᱱᱟᱛᱮ ᱠᱟᱹᱴᱤᱡ ᱠᱷᱚᱱ ᱵᱚᱱ ᱮᱦᱚᱵ ᱠᱮᱫᱟ ᱟᱨ ᱵᱚᱱ ᱞᱟᱹᱴᱩ ᱪᱟᱞᱟᱜᱼᱟ ᱦᱟᱸᱜ ᱧᱤᱫᱟᱹ᱾ ᱛᱟᱭᱚᱢ ᱛᱮᱵᱚᱱ ᱮᱦᱚᱵᱟ 21 ᱰᱮᱡᱽ ᱪᱮᱞᱮᱧᱡᱽ, 30 ᱰᱮᱡᱽ ᱪᱮᱞᱮᱧᱡᱽ, 75 ᱰᱮᱡᱽ ᱪᱮᱞᱮᱧᱡᱽ, ᱢᱚᱛᱞᱚᱵ ᱠᱟᱹᱴᱤᱡ ᱠᱷᱚᱱ ᱵᱚᱱ ᱞᱟᱹᱴᱩ ᱤᱫᱤᱭᱟ, ᱴᱷᱤᱠ ᱜᱮᱭᱟ? ᱳᱠᱮ, ᱟᱨ ᱤᱧ ᱢᱚᱛᱚ ᱜᱮᱭᱟ, ᱟᱨ ᱱᱤᱛᱚᱜ ᱦᱚᱲ ᱠᱚ ᱠᱚᱭᱚᱜ ᱵᱟᱲᱟᱭᱮᱫᱤᱧ ᱠᱟᱱᱟ, ᱵᱷᱤᱰᱤᱭᱳ ᱠᱟᱹᱱᱟᱹᱧ ᱡᱮ᱾ ᱛᱚ ᱜᱟᱛᱮ ᱠᱚ, ᱤᱧ ᱫᱚ ᱯᱷᱤᱞᱢ ᱨᱮᱭᱟᱜ ᱨᱤᱵᱷᱤᱭᱩᱧ ᱞᱟᱹᱭ ᱟᱯᱮᱭᱟ᱾ ᱦᱚᱞᱟ ᱢᱤᱫᱴᱮᱱ ᱯᱷᱤᱞᱢᱤᱧ ᱧᱮᱞ ᱠᱮᱫᱟ, ᱯᱷᱤᱞᱢ ᱨᱮᱭᱟᱜ ᱧᱩᱛᱩᱢ ᱫᱚ ᱠᱟᱱᱟ F1᱾ ᱦᱚᱞᱟ ᱢᱟᱦᱫᱮᱨ ᱜᱮ ᱨᱤᱞᱤᱡᱽ ᱠᱟᱱᱟ, ᱢᱤᱫ ᱪᱟᱸᱫᱳ ᱜᱟᱱ ᱜᱮ ᱡᱟᱹᱱᱤᱡ ᱦᱩᱭ ᱠᱟᱱᱟ᱾ ᱟᱫᱚ ᱧᱮᱞ ᱠᱮᱫᱟ ᱠᱤᱱᱛᱩ ᱤᱱᱟᱹᱜ ᱢᱟᱡᱟ ᱵᱟᱹᱧ ᱟᱹᱭᱠᱟᱹᱣ ᱞᱮᱫᱟ, ᱢᱟᱱᱮ ᱴᱷᱤᱠ ᱴᱷᱟᱠ ᱜᱮᱭᱟ, ᱢᱚᱛᱞᱚᱵ ᱤᱱᱟᱹᱜ ᱦᱟᱭ ᱞᱮᱵᱮᱞ ᱢᱟᱡᱟ ᱫᱚ ᱵᱟᱢ ᱢᱮᱱ ᱫᱟᱲᱮᱭᱟᱜᱼᱟ᱾ ᱛᱚ ᱚᱱᱠᱟᱱ ᱯᱷᱤᱞᱢ ᱜᱮ ᱢᱤᱫᱴᱮᱡ ᱨᱮᱥᱤᱝ ᱯᱷᱤᱞᱢ ᱜᱮ ᱢᱟᱱᱮ ᱢᱤᱫᱴᱮᱡ ᱤᱧ ᱧᱮᱞ ᱞᱮᱫᱟ, ᱯᱷᱳᱨᱰ ᱵᱷᱟᱨᱥᱮᱥ ᱯᱷᱟᱨᱟᱨᱤ᱾ ᱯᱷᱳᱨᱰ ᱵᱷᱟᱨᱥᱮᱥ ᱯᱷᱟᱨᱟᱨᱤ ᱚᱱᱟ ᱯᱷᱤᱞᱢ ᱨᱮᱭᱟᱜ ᱧᱩᱛᱩᱢ ᱠᱟᱱᱟ᱾ ᱚᱱᱟ ᱯᱷᱤᱞᱢ ᱟᱹᱰᱤ ᱢᱚᱡᱽ ᱛᱟᱦᱮᱸ ᱠᱟᱱᱟ, ᱥᱴᱳᱨᱤ ᱢᱚᱡᱟ ᱜᱮᱭᱟ, ᱨᱮᱥᱤᱝ ᱦᱚᱸ ᱢᱚᱡᱟ ᱜᱮᱭᱟ, ᱯᱩᱨᱟᱹ 24 ᱜᱷᱚᱱᱴᱟ ᱞᱟᱜᱟᱛᱟᱨ ᱠᱚ ᱨᱮᱥᱟ᱾ ᱚᱱᱟ ᱧᱮᱞ ᱯᱮ, ᱟᱹᱰᱤ ᱢᱚᱡᱟ ᱯᱮ ᱟᱹᱭᱠᱟᱹᱣᱟ᱾